ᱵᱟᱯᱟᱨᱮ, ᱪᱮᱫ ᱮᱱᱮᱡ ᱱᱚᱣᱟ ᱢᱟ? ᱦᱟᱯᱮ ᱥᱮ ᱫᱚᱦᱲᱟᱧ ᱧᱮᱞ ᱜᱮ᱾ ᱳᱦᱳ, ᱱᱚᱣᱟ ᱢᱟ ᱟᱹᱰᱤ ᱰᱮᱧᱡᱟᱨ ᱮᱱᱮᱡ ᱫᱚ᱾ ᱱᱚᱣᱟ ᱢᱟ ᱥᱮᱛᱟ ᱥᱟᱞᱟᱜ ᱠᱚ ᱮᱱᱮᱡ ᱠᱟᱱᱟ᱾ ᱦᱮᱸ, ᱥᱟᱹᱨᱤ ᱥᱟᱹᱨᱤ ᱜᱮ ᱫᱮᱭᱟ᱾ ᱱᱚᱣᱟ ᱫᱚ ᱪᱮᱫ ᱠᱩᱠᱢᱩ ᱛᱚ ᱠᱩᱠᱢᱩ ᱠᱟᱛᱮ ᱢᱟ ᱱᱚᱣᱟ ᱵᱷᱤᱰᱤᱭᱳ ᱢᱟ ᱵᱟᱹᱧ ᱧᱮᱞ᱾ ᱟᱴᱠᱟᱨᱟᱢ, ᱥᱟᱹᱨᱤ ᱥᱟᱹᱨᱤ ᱜᱮ᱾ ᱦᱟᱯᱮ ᱥᱮ ᱟᱨ ᱫᱚᱦᱲᱟ ᱪᱚᱥᱢᱟ ᱚᱪᱚᱜ ᱠᱟᱛᱮ ᱧᱮᱞ ᱠᱚᱣᱟ᱾ ᱟᱨᱮ ᱵᱟᱯᱨᱮ, ᱱᱚᱰᱮ ᱫᱚ ᱯᱟᱞᱮᱱ ᱠᱩᱲᱤ ᱵᱚᱫᱚᱞ ᱛᱮ ᱥᱮᱛᱟ ᱥᱟᱶ ᱠᱚ ᱮᱱᱮᱡ ᱠᱟᱱᱟ᱾ ᱳᱦᱳ, ᱵᱩᱡᱷᱟᱹᱣ ᱧᱟᱢ ᱠᱮᱜ ᱤᱧ ᱱᱚᱣᱟ ᱢᱟᱱᱮ ᱫᱚ᱾ कौन है ये लोग? कहां से आते हैं ये? ᱢᱚᱱᱮ ᱵᱟᱜᱟᱱ ᱨᱮᱢᱟ ᱫᱩᱞᱟᱹᱲ ᱞᱮ ᱪᱟᱥ ᱟᱠᱟᱱ, ᱚᱠᱚᱭ ᱥᱟᱸᱜᱟᱛ ᱯᱮ, ᱚᱠᱚᱭ ᱥᱟᱸᱜᱟᱛ ᱯᱮ, ᱚᱠᱚᱭ ᱥᱟᱸᱜᱟᱛ ᱯᱮ ᱠᱤᱨᱤᱧ ᱠᱷᱟᱱ ᱞᱮ ᱮᱢᱟ ᱯᱮ᱾ ᱟᱨ ᱚᱱᱟ ᱛᱟᱭᱱᱚᱢ ᱯᱟᱦᱴᱟ ᱥᱮᱫ ᱫᱚ ᱪᱤᱞᱤ ᱥᱮᱛᱟ ᱪᱮ ᱯᱩᱥᱤ ᱪᱮ ᱨᱩᱸᱰᱟᱹ ᱪᱮ ᱛᱩᱭᱩ ᱪᱤᱞᱤ ᱠᱚ ᱮᱱᱮᱡᱮᱫ ᱠᱚᱣᱟ, ᱠᱚᱢᱮᱱᱴ ᱟᱛᱮ ᱞᱟᱹᱭ ᱛᱟᱵᱚᱱ ᱯᱮ᱾ ᱥᱟᱸᱜᱟᱛ ᱯᱮ ᱠᱤᱨᱤᱧ ᱠᱷᱟᱱ ᱞᱮ ᱮᱢᱟ ᱯᱮᱭᱟ᱾ ᱜᱟᱛᱮ ᱠᱚ, ᱱᱚᱣᱟ ᱫᱚ ᱪᱮᱫ ᱡᱩᱜᱽ ᱥᱮᱴᱮᱨᱮᱱᱟ, ᱢᱟᱱᱮ ᱥᱮᱛᱟ ᱥᱟᱶ ᱦᱚᱸ ᱮᱱᱮᱡ ᱦᱩᱭ ᱫᱚᱨᱠᱟᱨ ᱜᱚᱫᱚᱜ ᱠᱟᱱᱟ᱾ ᱡᱚᱦᱟᱨ ᱜᱟᱛᱮ ᱠᱚ, ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ ᱟᱨ ᱟᱯᱮ ᱱᱚᱣᱟ ᱵᱷᱤᱰᱤᱭᱳ ᱨᱮ ᱪᱮᱫ ᱢᱮᱱ ᱥᱟᱱᱟᱭᱮᱫ ᱯᱮ ᱠᱚᱢᱮᱱᱴ ᱟᱛᱮ ᱡᱟᱹᱨᱩᱲ ᱯᱮ ᱞᱟᱹᱭᱟ᱾ ᱢᱟ ᱡᱩᱫᱤ ᱡᱟᱦᱟᱸᱭ ᱠᱚ ᱱᱚᱣᱟ ᱪᱮᱱᱮᱞ ᱯᱮ ᱱᱟᱣᱟ ᱜᱮᱭᱟ ᱛᱟᱵᱚᱱ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ ᱟᱨ ᱜᱷᱟᱱᱴᱤ ᱦᱚᱸ ᱫᱟᱵ ᱛᱚᱨᱟ ᱠᱟᱜ ᱯᱮ, ᱛᱟᱠᱤ ᱡᱟᱦᱟᱸ ᱛᱤᱱᱟᱹᱜ ᱜᱮ ᱤᱧ ᱱᱟᱣᱟ ᱱᱟᱣᱟ ᱵᱷᱤᱰᱤᱭᱳᱧ ᱟᱯᱞᱳᱰᱟ ᱚᱱᱟ ᱨᱮᱱᱟᱜ ᱱᱳᱴᱤᱯᱷᱤᱠᱮᱥᱚᱱ ᱟᱯᱮ ᱥᱚᱵᱥᱮ ᱯᱟᱦᱞᱮ ᱯᱮ ᱧᱟᱢᱟ᱾ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾